ᱡᱚᱦᱟᱨ ᱜᱮ ᱥᱟᱱᱟᱢ ᱠᱚ, ᱤᱧ ᱜᱮ ᱩᱢᱮᱥ, ᱟᱨ ᱛᱮᱦᱮᱧ ᱵᱷᱤᱰᱤᱭᱳ ᱥᱟᱱᱟᱢ ᱠᱚ ᱫᱚᱦᱲᱟ ᱛᱮ ᱥᱟᱹᱜᱩᱱ ᱫᱟᱨᱟᱢ, ᱡᱚᱦᱟᱨ᱾ ᱟᱨ ᱞᱟᱦᱟ ᱵᱷᱤᱰᱤᱭᱳ ᱨᱮ ᱚᱠᱟ ᱞᱮᱠᱟ ᱫᱟᱫᱟᱧ ᱧᱟᱯᱟᱢ ᱞᱮᱫᱮᱭᱟ, ᱟᱨ ᱛᱮᱦᱮᱧ ᱦᱚᱸ ᱚᱱᱠᱟ ᱜᱮ ᱱᱚᱣᱟ ᱜᱟᱰᱟ ᱨᱮᱜᱮᱧ ᱧᱟᱯᱟᱢ ᱠᱮᱫᱮᱭᱟ, ᱱᱚᱣᱟ ᱯᱩᱞ ᱪᱮᱛᱟᱱ ᱨᱮ᱾ ᱱᱚᱜᱼᱚᱭ ᱯᱩᱞ ᱢᱮᱱᱟᱜᱼᱟ, ᱱᱚᱣᱟ ᱫᱚ ᱢᱚᱭᱩᱨᱟᱠᱪᱷᱤ ᱱᱚᱫᱤ ᱠᱟᱱᱟ, ᱢᱮᱱ ᱠᱮᱭᱟᱢ ᱦᱚᱲ ᱛᱮ ᱜᱟᱰᱟ ᱵᱚᱱ ᱢᱮᱛᱟᱜᱼᱟ᱾ ᱟᱫᱚ ᱚᱱᱟ ᱤᱭᱟᱹᱛᱮ ᱵᱩᱡᱷᱟᱹᱣ ᱢᱟᱵᱚᱱ ᱥᱟᱱᱟᱢ ᱦᱚᱲ ᱵᱚᱱ ᱚᱞ ᱯᱟᱲᱦᱟᱣ ᱠᱟᱱᱟ᱾ ᱢᱩᱨᱠᱷᱚ ᱞᱮᱠᱟ ᱵᱟᱵᱚᱱ ᱠᱟᱛᱷᱟᱭᱟ ᱠᱷᱟᱡ ᱵᱚᱱ ᱢᱮᱱᱟ ᱜᱚᱜᱚ ᱟᱨ ᱟᱭᱳ ᱫᱚ ᱟᱞᱟᱜᱽ ᱟᱞᱟᱜᱽ ᱠᱟᱱᱟ᱾ ᱚᱱᱠᱟ ᱜᱮ ᱢᱳᱨ ᱜᱟᱰᱟ ᱟᱨ ᱢᱚᱭᱩᱨᱟᱠᱪᱷᱤ ᱱᱚᱫᱤ ᱫᱚ ᱚᱱᱟ ᱜᱮᱠᱚ ᱢᱮᱛᱟᱜᱼᱟ᱾ ᱟᱪᱪᱷᱟ, ᱪᱚᱞᱚ, ᱡᱚᱦᱟᱨ ᱜᱮ ᱫᱟᱫᱟ᱾ ᱦᱮᱸ, ᱡᱚᱦᱟᱨ ᱜᱮ, ᱡᱚᱦᱟᱨ ᱜᱮ, ᱥᱟᱱᱟᱢ ᱠᱚ ᱡᱚᱦᱟᱨ ᱜᱮ᱾ ᱪᱚᱞᱚ, ᱟᱢ ᱨᱮᱞᱣᱮ ᱥᱴᱮᱥᱚᱱ ᱨᱮ ᱡᱚᱛᱚ ᱠᱷᱚᱱ ᱯᱷᱟᱥᱴ ᱨᱮ ᱵᱷᱤᱰᱤᱭᱳ ᱮᱢ ᱵᱮᱱᱟᱣ ᱞᱮᱫᱟ, ᱡᱚᱛᱚ ᱠᱷᱚᱱ ᱢᱟᱲᱟᱝ ᱨᱮ, ᱩᱱ ᱠᱷᱚᱱ ᱟᱢᱤᱧ ᱵᱟᱲᱟᱭ ᱢᱮᱭᱟ᱾ ᱟᱨ ᱱᱚᱣᱟ ᱞᱟᱦᱟᱨᱮ ᱟᱢ ᱤᱧᱟᱹᱝ ᱪᱮᱱᱮᱞ ᱨᱮᱢ ᱦᱮᱡ ᱠᱟᱱ ᱛᱟᱦᱮᱸᱫ ᱜᱮᱭᱟ, ᱟᱢ ᱞᱟᱹᱭ ᱞᱮᱫ ᱜᱮᱭᱟ᱾ ᱟᱨ ᱛᱮᱦᱮᱧ ᱟᱢ ᱴᱷᱮᱱ ᱱᱤᱭᱟᱹ ᱜᱮ ᱢᱮᱱᱟᱜᱼᱟ ᱡᱮ ᱟᱵᱚᱣᱟᱜ ᱥᱟᱱᱛᱟᱲ ᱯᱟᱨᱜᱟᱱᱟ ᱨᱮ ᱚᱞ ᱪᱤᱠᱤ ᱵᱟᱵᱚᱫ ᱛᱮ ᱟᱹᱰᱤ ᱢᱟᱨᱟᱝ ᱵᱤᱨᱳᱫᱷ ᱪᱟᱞᱟᱜ ᱠᱟᱱᱟ᱾ ᱟᱨ ᱱᱚᱣᱟ ᱚᱞ ᱪᱤᱠᱤ ᱟᱢ ᱛᱤᱱᱟᱹᱜ ᱮᱢ ᱥᱟᱯᱳᱨᱴᱟᱜ ᱠᱟᱱᱟ? ᱚᱞ ᱪᱤᱠᱤ ᱡᱚᱛᱚ ᱠᱷᱚᱱ ᱡᱟᱹᱥᱛᱤᱧ ᱥᱟᱯᱳᱨᱴᱟᱜ ᱠᱟᱱᱟ᱾ ᱟᱨ ᱚᱞ ᱪᱤᱠᱤ ᱞᱟᱹᱜᱤᱫ ᱛᱮ ᱛᱚ ᱚᱱᱮ ᱯᱨᱟᱭᱤᱡᱽ ᱦᱚᱸᱯᱮ ᱧᱮᱞ ᱵᱟᱲᱟ ᱠᱮᱜᱼᱟ, ᱯᱳᱭᱞᱳ ᱢᱟᱛᱚ 3 ᱞᱟᱠᱷ ᱴᱟᱠᱟ ᱦᱩᱭᱱᱟ, ᱚᱱᱟ ᱨᱮᱦᱚᱸ ᱢᱤᱫᱴᱮᱱ ᱵᱟᱭ ᱠᱩᱥᱤ ᱞᱮᱱᱟ, ᱠᱚᱢᱮᱱᱴ ᱠᱮᱫᱟᱭ ᱡᱮ ᱢᱮᱱᱛᱮ ᱟᱞᱮ ᱫᱚ 1 ᱠᱟᱨᱳᱲ ᱛᱮᱞᱮ ᱠᱩᱥᱤᱭᱟ᱾ ᱛᱚᱵᱮ 1 ᱠᱟᱨᱳᱲ ᱞᱟᱹᱜᱤᱫ ᱛᱮᱦᱚᱸ ᱟᱢ ᱞᱟᱹᱜᱤᱫ ᱫᱚ ᱳᱯᱮᱱ ᱪᱮᱞᱮᱧᱡᱽ ᱢᱮᱱᱟᱜᱼᱟ, ᱣᱤᱛᱷ ᱱᱚᱣᱟ ᱨᱮ ᱡᱟᱦᱟᱸᱭ ᱜᱮ ᱵᱷᱤᱰᱤᱭᱳ ᱵᱚᱱ ᱧᱮᱞᱮᱫ ᱠᱟᱱᱟ ᱩᱱᱠᱩ ᱞᱟᱹᱜᱤᱫ ᱛᱮᱦᱚᱸ᱾ ᱡᱩᱫᱤ 3 ᱠᱟᱨᱳᱲ ᱛᱮ ᱵᱟᱯᱮ ᱠᱩᱥᱤᱜ ᱠᱟᱱᱟ, ᱥᱚᱨᱤ, 3 ᱞᱟᱠᱷ ᱛᱮ, ᱛᱟᱦᱚᱞᱮ 1 ᱠᱟᱨᱳᱲ ᱮᱠᱫᱚᱢ ᱳᱯᱮᱱ ᱪᱮᱞᱮᱧᱡᱽ᱾ ᱟᱨ ᱢᱳᱵᱟᱭᱤᱞ ᱱᱚᱢᱵᱚᱨ ᱦᱟᱸᱜ ᱫᱟᱫᱟᱭ ᱚᱞ ᱠᱟᱜᱼᱟ ᱭᱟ ᱰᱤᱥᱠᱨᱤᱯᱥᱚᱱ ᱨᱮ, ᱠᱚᱱᱴᱟᱠᱴ ᱛᱟᱵᱚᱱ ᱯᱮ, ᱣᱟᱴᱥᱮᱯ ᱦᱚᱸ ᱟᱨ ᱠᱚᱞ ᱦᱚᱸ᱾ ᱪᱚᱞᱚ, ᱟᱹᱰᱤ ᱱᱟᱯᱟᱭᱮᱢ ᱞᱟᱹᱭ ᱠᱮᱫᱟ ᱫᱟᱫᱟ᱾ ᱮᱱᱠᱷᱟᱱ ᱡᱩᱫᱤ ᱱᱟᱦᱟᱜ ᱟᱵᱚᱣᱟᱜ ᱚᱞ ᱪᱤᱠᱤ ᱟᱵᱚ ᱥᱚᱨᱠᱟᱨ ᱵᱟᱭ ᱞᱟᱹᱜᱩᱭᱟ, ᱮᱱᱠᱷᱟᱱ ᱟᱵᱚ ᱚᱞ ᱪᱤᱠᱤ ᱛᱮ ᱟᱢ ᱪᱮᱫ ᱮᱢ ᱞᱟᱹᱭᱮᱜᱼᱟ? ᱚᱞ ᱪᱤᱠᱤ ᱞᱟᱹᱜᱤᱫ ᱛᱮᱫᱚ ᱱᱚᱣᱟᱧ ᱞᱟᱹᱭᱟ, ᱡᱩᱫᱤ ᱥᱚᱨᱠᱟᱨ ᱢᱚᱡᱽ ᱰᱟᱦᱟᱨ ᱛᱮ ᱵᱟᱭ ᱞᱟᱹᱜᱩᱭᱟ, ᱮᱱᱠᱷᱟᱱ ᱚᱱᱮ ᱠᱚ ᱢᱮᱱ ᱞᱮᱠᱟ, ᱥᱤᱫᱷᱤ ᱩंᱜᱞᱤ ᱥᱮ ᱡᱟᱵ ᱜᱷᱤ ᱱᱟᱦᱤ ᱱᱤᱠᱟᱞᱛᱟ ᱦᱟᱭ, ᱛᱚ ᱩᱸᱜᱞᱤ ᱠᱚ ᱴᱮᱲᱦᱟ ᱵᱷᱤ ᱠᱟᱨᱱᱟ ᱯᱟᱲᱛᱟ ᱦᱟᱭ᱾ ᱛᱚ ᱣᱟᱭᱥᱮ ᱦᱤ, ᱛᱚ ᱡᱟᱦᱟᱸ ᱞᱮᱠᱟ ᱟᱵᱚᱣᱟᱜ ᱨᱮᱞᱤ ᱛᱮ, ᱟᱱᱫᱳᱞᱚᱱ ᱛᱮ, ᱵᱷᱤᱰᱤᱭᱳ ᱢᱟᱫᱽᱫᱷᱚᱢ ᱛᱮ ᱡᱩᱫᱤ ᱥᱚᱨᱠᱟᱨ ᱵᱟᱭ ᱚᱞᱟ, ᱟᱨ ᱤᱧ ᱢᱟᱛᱚ ᱱᱚᱣᱟ ᱜᱮ ᱯᱮᱦᱞᱤ ᱪᱮᱞᱮᱧᱡᱽ ᱦᱮᱱᱟᱜ, ᱡᱟᱦᱟᱸ ᱥᱟᱱᱛᱟᱞ ᱯᱟᱨᱜᱟᱱᱟ ᱨᱮᱱᱟᱜ ᱫᱩᱢᱠᱟ ᱨᱮ ᱨᱮᱞᱣᱮ ᱥᱴᱮᱥᱚᱱ ᱫᱚᱵᱟᱨᱟ ᱛᱮ ᱚᱞ ᱪᱤᱠᱤ ᱞᱮ ᱚᱞ ᱦᱚᱪᱚᱭᱟ᱾ ᱟᱨ ᱡᱩᱫᱤ ᱥᱚᱨᱠᱟᱨ ᱵᱟᱭ ᱫᱷᱮᱭᱟᱱᱟ, ᱫᱩᱢᱠᱟ ᱨᱮᱱ ᱯᱨᱚᱥᱟᱥᱚᱱ ᱵᱟᱠᱚ ᱫᱷᱮᱭᱟᱱᱟ, ᱛᱟᱦᱞᱮ ᱚᱱᱟ ᱟᱰᱮ ᱯᱟᱥᱮ ᱨᱮᱱ ᱟᱹᱛᱩ ᱠᱚ ᱱᱩᱱᱟᱹᱜ ᱞᱮ ᱡᱟᱜᱟᱣᱮᱫ ᱠᱚᱣᱟ, ᱦᱤᱡᱩᱜ ᱠᱟᱱ ᱫᱤᱱ ᱨᱮ ᱨᱮᱞ ᱞᱮ ᱡᱟᱢᱟ, ᱟᱨ ᱠᱟᱹᱦᱤ ᱱᱟ ᱠᱟᱹᱦᱤ ᱥᱚᱨᱠᱟᱨ ᱟᱡ ᱛᱮᱜᱮ ᱫᱟᱹᱲ ᱦᱤᱡᱩᱜ ᱛᱟᱭᱟ᱾ ᱪᱚᱞᱚ, ᱟᱹᱰᱤ ᱱᱟᱯᱟᱭ ᱠᱟᱛᱷᱟᱢ ᱞᱟᱹᱭ ᱠᱮᱫᱟ ᱫᱟ, ᱟᱢᱟᱜ ᱠᱷᱟᱴᱚ ᱢᱟᱪᱷᱟ ᱛᱮ᱾ ᱟᱢᱟᱜ ᱩᱯᱨᱩᱢ ᱞᱟᱹᱭ ᱢᱮ ᱫᱟᱫᱟ᱾ ᱤᱧᱟᱹᱜ ᱧᱩᱛᱩᱢ ᱢᱟ ᱨᱟᱵᱤᱞᱟᱞ ᱦᱟᱸᱥᱫᱟ, ᱟᱨ ᱟᱹᱛᱩ ᱧᱩᱛᱩᱢ ᱡᱟᱫᱩᱰᱤ, ᱠᱚᱸᱰᱦᱤᱛ ᱯᱨᱚᱠᱷᱚᱸᱰ, ᱡᱟᱢᱛᱟᱲᱟ ᱡᱤᱞᱟ᱾ ᱟᱨ ᱱᱤᱛᱚᱜ ᱛᱟᱦᱮᱸ ᱦᱩᱭᱩᱜ ᱠᱟᱱᱟ ᱫᱩᱢᱠᱟ ᱨᱮ᱾ ᱟᱨ ᱱᱤᱛᱚᱜ ᱡᱟᱦᱟᱸ ᱱᱤᱛᱚᱜ ᱵᱷᱤᱰᱤᱭᱳ ᱨᱮᱵᱚᱱ ᱧᱮᱞᱮᱫ ᱠᱟᱱᱟ, ᱱᱚᱣᱟ ᱫᱚ ᱱᱟᱜᱽᱫᱚ ᱵᱚᱱ ᱦᱮᱡ ᱠᱟᱱᱟ, ᱢᱳᱦᱚᱱᱯᱩᱨ ᱯᱨᱚᱠᱷᱚᱸᱰ ᱟᱨ ᱫᱮᱣᱜᱷᱚᱨ ᱡᱮᱞᱟ ᱨᱮ, ᱡᱟᱦᱟᱸ ᱫᱚ ᱚᱞᱪᱤᱠᱤ ᱟᱥᱲᱟ ᱵᱚᱱ ᱠᱷᱩᱞᱟᱹᱣ ᱠᱮᱜᱼᱟ᱾ ᱡᱟᱦᱟᱸ ᱚᱞᱪᱤᱠᱤ ᱯᱮ ᱵᱤᱨᱳᱫᱷ ᱫᱟ, ᱫᱷᱮᱭᱟᱱ ᱠᱟᱜ ᱯᱮ, ᱱᱚᱸᱰᱮ ᱠᱷᱚᱡ ᱜᱤᱫᱽᱨᱟᱹ ᱞᱮ ᱡᱟᱱᱢᱚ ᱤᱫᱤᱭᱮᱫ ᱠᱚᱣᱟ ᱦᱟᱸᱜ, ᱟᱭᱢᱟ ᱰᱷᱮᱨ ᱞᱮ ᱵᱮᱱᱟᱣᱮᱫ ᱠᱚᱣᱟ᱾ ᱟᱨ ᱚᱞᱪᱤᱠᱤ ᱵᱤᱨᱳᱫᱷ ᱛᱮᱜᱮ ᱛᱟᱦᱮᱱ ᱯᱮ, ᱟᱞᱮ ᱫᱚᱞᱮ ᱞᱟᱦᱟ ᱤᱫᱤᱭᱮᱫᱟ ᱦᱟᱸᱜ᱾ ᱟᱨ ᱧᱮᱞ ᱯᱮ ᱚᱠᱚᱭ ᱦᱟᱸᱜ ᱞᱟᱦᱟᱜ ᱠᱟᱱ ᱛᱟᱵᱚᱱᱟ, ᱢᱩᱪᱟᱹᱫ ᱨᱮ ᱚᱞᱪᱤᱠᱤ ᱡᱤᱛᱠᱟᱹᱨ, ᱛᱟᱭᱚᱢ ᱞᱟᱭᱤᱱ ᱨᱮ ᱟᱯᱮ ᱜᱮᱯᱮ ᱦᱚᱦᱚᱭᱟ ᱦᱟᱸᱜ᱾ ᱪᱚᱞᱚ, ᱟᱹᱰᱤ ᱱᱟᱯᱟᱭ ᱠᱟᱛᱷᱟᱭ ᱞᱟᱹᱭ ᱠᱮᱫᱟ ᱫᱟ᱾ ᱚᱱᱟ ᱤᱭᱟᱹᱛᱮ ᱟᱹᱰᱤ ᱟᱭᱢᱟᱧ ᱥᱟᱨᱦᱟᱣᱮᱭᱟ᱾ ᱟᱨ ᱢᱮᱱ ᱢᱟᱠᱥᱟᱫ ᱫᱚ ᱠᱟᱱᱟ, ᱡᱟᱦᱟᱸ ᱚᱞᱪᱤᱠᱤ ᱢᱮᱱᱟᱜᱼᱟ ᱥᱮ, ᱡᱟᱦᱟᱸ ᱛᱤᱱᱟᱹᱜ ᱯᱮ ᱵᱤᱨᱳᱫᱟ, ᱢᱮᱱᱠᱷᱟᱱ ᱚᱞᱪᱤᱠᱤ ᱫᱚ ᱚᱞ ᱜᱮ ᱛᱟᱦᱮᱱᱟ ᱟᱨ ᱚᱞ ᱞᱮᱠᱟ ᱜᱮ ᱢᱮᱱᱟᱜᱼᱟ᱾ ᱢᱮᱱ ᱠᱮᱭᱟᱢ, ᱱᱤᱛᱚᱜ ᱠᱟᱱ ᱴᱮᱠᱱᱤᱠᱮᱞ ᱦᱤᱥᱟᱹᱵ ᱛᱮ ᱢᱳᱵᱟᱭᱤᱞ ᱨᱮᱱᱟᱜ ᱡᱟᱦᱟᱸ ᱟᱵᱚᱣᱟᱜ ᱠᱤᱵᱳᱨᱰ ᱵᱚᱱ ᱧᱮᱞ ᱧᱟᱢᱮᱜᱼᱟ, ᱚᱱᱟ ᱠᱤᱵᱳᱨᱰ ᱨᱮ ᱵᱤᱱᱟᱹ ᱮᱯᱞᱤᱠᱮᱥᱚᱱ ᱰᱟᱣᱩᱱᱞᱳᱰ ᱛᱮ ᱚᱴᱳᱢᱮᱴᱤᱠ ᱚᱱᱟ ᱢᱮᱱᱟᱜᱼᱟ, ᱤᱭᱩᱱᱤᱠᱳᱰ ᱡᱟᱦᱟᱸ ᱠᱚ ᱮᱢ ᱠᱟᱱᱟᱭ, ᱟᱨ ᱚᱱᱠᱟ ᱞᱮᱠᱟᱛᱮ ᱢᱮᱱᱟᱜᱼᱟ᱾ ᱚᱱᱟ ᱤᱭᱟᱹᱛᱮ ᱚᱞᱪᱤᱠᱤ ᱫᱚ ᱚᱞ ᱟᱠᱟᱱ ᱜᱮᱭᱟ ᱟᱨ ᱟᱵᱚᱣᱟᱜ ᱥᱤᱥᱴᱮᱢ ᱨᱮ ᱢᱮᱱᱟᱜ ᱟᱠᱟᱫ ᱜᱮᱭᱟ ᱟᱨ ᱢᱮᱱᱟᱜ ᱟᱠᱟᱫ ᱜᱮ ᱛᱟᱦᱮᱱᱟ᱾ ᱟᱨ ᱥᱚᱨᱠᱟᱨ ᱡᱟᱦᱟᱸ ᱞᱮᱠᱟ ᱜᱮ ᱟᱵᱚ ᱵᱚᱱ ᱧᱮᱞ ᱧᱟᱢᱮᱜᱼᱟ, ᱮᱴᱟᱜ ᱡᱟᱹᱛᱤ ᱠᱚ ᱡᱟᱦᱟᱸ ᱤᱭᱟᱹ ᱠᱚ ᱫᱟᱦᱮᱡᱽ ᱠᱚ ᱦᱟᱛᱟᱣᱮᱜᱼᱟ, ᱫᱟᱦᱮᱡᱽ ᱯᱨᱚᱛᱷᱟ ᱨᱳᱠ ᱨᱮ ᱡᱟᱦᱟᱸ ᱛᱤᱱᱟᱹᱜ ᱜᱮ ᱥᱚᱨᱠᱟᱨ ᱠᱟᱹᱱᱩᱱᱮ ᱵᱮᱱᱟᱣ ᱮᱫᱟ, ᱟᱹᱱ ᱟᱹᱨᱤ ᱞᱮᱠᱟᱛᱮ ᱢᱮᱱᱟᱭ ᱫᱟᱦᱮᱡᱽ ᱩᱱᱤ ᱵᱟᱭ ᱦᱟᱛᱟᱣ ᱦᱚᱪᱚ ᱠᱚ ᱠᱟᱱᱟ, ᱢᱮᱱᱠᱷᱟᱱ ᱪᱮᱫ ᱫᱟᱦᱮᱡᱽ ᱱᱤᱛ ᱫᱷᱟᱹᱵᱤᱡ ᱨᱚᱠᱟᱣ ᱠᱟᱱᱟ? ᱪᱮᱫᱟᱜ ᱥᱮ ᱩᱱᱠᱩ ᱥᱚᱢᱟᱡᱽ ᱠᱚ ᱮᱠᱥᱮᱯᱴ ᱠᱟᱫᱟ ᱟᱨ ᱩᱱᱠᱩ ᱚᱱᱟ ᱫᱟᱦᱮᱡᱽ ᱠᱚ ᱢᱟᱱᱟᱣᱮᱜᱼᱟ, ᱚᱱᱟ ᱤᱭᱟᱹᱛᱮ ᱚᱱᱟ ᱫᱟᱦᱮᱡᱽ ᱵᱟᱝ ᱠᱚ ᱨᱚᱠᱟᱣᱮᱜᱼᱟ᱾ ᱟᱫᱚ ᱚᱱᱠᱟ ᱞᱮᱠᱟ ᱜᱮ ᱟᱯᱮ ᱯᱮ ᱵᱤᱨᱳᱫᱷ ᱠᱷᱟᱱ, ᱵᱚᱞᱮ ᱥᱚᱢᱟᱡᱽ ᱠᱚ ᱠᱩᱥᱤᱭᱟᱜ ᱠᱟᱱᱟ ᱚᱞᱪᱤᱠᱤ᱾ ᱟᱨ ᱱᱤᱛᱚᱜ ᱡᱟᱦᱟᱸ ᱟᱥᱲᱟ ᱱᱩᱭ ᱫᱟᱫᱟᱭ ᱥᱮᱱ ᱞᱮᱱᱟ, ᱚᱸᱰᱮ ᱟᱹᱰᱤ ᱟᱭᱢᱟ ᱜᱟᱱ ᱦᱚᱲ ᱵᱷᱤᱲ ᱞᱟᱜᱟᱣ ᱠᱚ ᱛᱟᱦᱮᱸ ᱠᱟᱱᱟ ᱟᱨ ᱠᱚ ᱪᱮᱫ ᱮᱫ ᱠᱟᱱ ᱛᱟᱦᱮᱱᱟ ᱜᱤᱫᱽᱨᱟᱹ᱾ ᱚᱸᱰᱮ ᱢᱟᱹᱡᱷᱤ ᱡᱟᱦᱟᱸᱭ ᱛᱟᱦᱮᱸ ᱠᱟᱱᱟ, ᱯᱨᱮᱡᱮᱱᱴ ᱮ ᱛᱟᱦᱮᱸ ᱠᱟᱱᱟ, ᱩᱱᱠᱩ ᱦᱚᱛᱮ ᱛᱮ ᱱᱚᱣᱟ ᱟᱥᱲᱟ ᱪᱟᱞᱟᱜ ᱠᱟᱱᱟ ᱟᱨ ᱪᱟᱞᱟᱜ ᱞᱮᱠᱟ ᱜᱮ ᱛᱟᱦᱮᱱᱟ᱾ ᱟᱨ ᱥᱟᱶ ᱥᱟᱶᱛᱮ ᱠᱩᱨᱩᱢᱩᱴᱩ ᱦᱩᱭᱩᱜ ᱠᱟᱱᱟ ᱰᱷᱮᱨ ᱠᱷᱚᱱ ᱰᱷᱮᱨ ᱦᱚᱲ ᱚᱞᱪᱤᱠᱤ ᱠᱚ ᱪᱮᱫ ᱢᱟ, ᱡᱟᱦᱟᱸ ᱯᱟᱲᱦᱟᱣ ᱠᱟᱱᱟ᱾ ᱟᱫᱚ ᱚᱱᱟ ᱤᱭᱟᱹᱛᱮ ᱱᱚᱣᱟ ᱵᱷᱤᱰᱤᱭᱳ ᱡᱟᱦᱟᱸ ᱛᱤᱱᱟᱹᱜ ᱠᱚᱯᱮ ᱧᱮᱞᱮᱫ ᱠᱟᱱ ᱛᱟᱵᱚᱱ, ᱥᱟᱱᱟᱢ ᱦᱚᱲ ᱜᱮ ᱠᱩᱥᱤᱭᱟᱜ ᱠᱷᱟᱡ ᱞᱟᱭᱤᱠ ᱯᱮ, ᱡᱟᱦᱟᱸ ᱤᱭᱩᱴᱤᱭᱩᱵᱽ ᱯᱷᱤᱪᱟᱨ ᱮ ᱮᱢ ᱠᱟᱱ, ᱟᱨ ᱰᱷᱮᱨ ᱟᱯᱮᱨᱮᱱ ᱜᱟᱛᱮ ᱠᱚ ᱥᱟᱶ ᱥᱮᱭᱟᱨ ᱯᱮ ᱵᱷᱤᱰᱤᱭᱳ᱾ ᱟᱨ ᱱᱚᱝᱠᱟ ᱜᱮ ᱵᱷᱤᱰᱤᱭᱳ ᱧᱟᱢ ᱞᱟᱹᱜᱤᱫ ᱛᱮ ᱪᱮᱱᱮᱞ ᱥᱟᱵᱥᱠᱨᱟᱭᱤᱵ ᱠᱟᱜ ᱯᱮ᱾ ᱢᱟ ᱮᱱᱠᱷᱟᱱ ᱢᱩᱪᱟᱹᱫ ᱡᱚᱦᱟᱨ, ᱵᱷᱤᱰᱤᱭᱳ ᱞᱟᱢᱵᱟᱜ ᱠᱟᱱᱟ᱾ ᱡᱚᱦᱟᱨ᱾